ᱪᱮᱫ, ᱫᱟᱠᱟ ᱠᱚᱠᱚ ᱪᱚᱸᱫᱟᱭᱟ᱾ ᱚ, ᱚᱲᱟᱜ ᱨᱮ ᱥᱮᱱ ᱠᱟᱛᱮ ᱱᱟᱦᱟᱜ ᱫᱟᱠᱟ ᱠᱚᱭ ᱪᱚᱸᱫᱟᱭᱟ ᱱᱟᱦᱟᱜ᱾ ᱟᱨ ᱞᱟᱹᱭ ᱟᱠᱚ ᱢᱮ ᱚᱠᱟᱢ ᱪᱟᱞᱟᱣ ᱞᱮᱱ ᱛᱟᱦᱮᱱᱟ ᱢᱮᱱᱛᱮ᱾ ᱦᱳᱭ, ᱦᱳᱭ, ᱟᱱᱰᱟᱨᱯᱮᱱᱴ ᱥᱤᱞᱟᱹᱭ ᱠᱚᱫᱚ ᱱᱟᱦᱟᱜ ᱪᱮᱫ ᱟᱠᱟᱫ ᱛᱟᱹᱞᱤᱧ ᱜᱮᱭᱟ᱾ ᱟᱨ ᱡᱚᱛᱚ ᱜᱮ ᱪᱮᱫ ᱟᱠᱟᱫ ᱱᱟᱦᱟᱜ ᱥᱤᱞᱟᱹᱭ ᱫᱚ᱾ ᱟᱨ ᱡᱩᱞ ᱵᱟᱭ ᱫᱟᱲᱮᱭᱟᱜ ᱠᱟᱱᱟ, ᱮᱱᱟᱝ ᱠᱷᱚᱱᱮ ᱡᱩᱞᱮᱜᱼᱟ᱾ ᱟᱨ ᱟᱹᱰᱤ When there's no more hope is left in me. ᱥᱟᱱᱟᱢ ᱠᱚᱜᱮ ᱡᱚᱦᱟᱨ, ᱟᱨ ᱤᱧ ᱯᱟᱥᱴᱟ ᱥᱮᱫ ᱠᱷᱚᱱ ᱡᱚᱛᱚ ᱦᱚᱲ ᱜᱮ ᱥᱟᱹᱜᱩᱱ ᱥᱮᱛᱟᱜ, ᱟᱨ ᱟᱥᱟᱧ ᱡᱚᱛᱚ ᱦᱚᱲ ᱱᱟᱯᱟᱭ ᱜᱮ ᱢᱮᱱᱟᱜ ᱯᱮ ᱛᱟᱵᱚᱱᱟ, ᱟᱨ ᱤᱧ ᱦᱚᱸ ᱱᱟᱯᱟᱭ ᱜᱮ ᱢᱤᱱᱟᱹᱧᱟ᱾ ᱟᱨ ᱛᱮᱦᱮᱧ ᱫᱚ ᱱᱟᱦᱟᱜ ᱛᱟᱵᱚᱱ ᱱᱚᱜᱼᱚᱭ ᱥᱮᱛᱟᱜ ᱨᱮᱱᱟᱜ ᱱᱚᱜᱼᱚᱭ ᱪᱟᱛᱚᱢ ᱟᱛᱮ ᱤᱧ ᱦᱮᱡ ᱟᱠᱟᱱᱟ᱾ ᱥᱮᱛᱟᱜ ᱠᱷᱚᱱᱟᱜ ᱛᱮᱦᱮᱧ ᱫᱚ ᱠᱟᱹᱴᱤᱡ ᱫᱷᱟᱨᱟ ᱫᱷᱤᱨᱤ ᱫᱷᱤᱨᱤ ᱧᱚᱜ ᱫᱟᱜ ᱮ ᱧᱩᱨᱮᱜᱼᱟ᱾ ᱟᱨ ᱱᱚᱜᱼᱚᱭ ᱫᱟᱹᱛᱟᱹᱱᱤ ᱵᱟᱲᱟ ᱱᱟᱦᱟᱜ ᱱᱚᱛᱮᱧ ᱦᱮᱡ ᱟᱠᱟᱱᱟ, ᱟᱨ ᱚᱲᱟᱜ ᱨᱮ ᱱᱟᱦᱟᱜ ᱵᱟᱹᱦᱩ ᱫᱚᱭ ᱠᱟᱹᱢᱤ ᱵᱟᱲᱟᱭᱮᱫ ᱛᱟᱵᱚᱱᱟ᱾ ᱟᱨ ᱯᱳᱞᱴᱨᱤ ᱟᱹᱜᱩ ᱱᱟᱦᱟᱜ ᱤᱧ ᱪᱟᱞᱟᱣ ᱞᱮᱱ ᱛᱟᱵᱚᱱᱟ, ᱛᱚ ᱚᱱᱛᱮ ᱠᱷᱚᱱ ᱫᱚ ᱱᱟᱦᱟᱜ ᱤᱧ ᱨᱩᱣᱟᱹᱲ ᱟᱠᱟᱱᱟ ᱱᱟᱦᱟᱜ᱾ ᱯᱳᱞᱴᱨᱤ ᱫᱚ ᱱᱟᱦᱟᱜ ᱦᱚᱲ ᱞᱟᱹᱜᱤᱫ ᱜᱤᱧ ᱟᱹᱜᱩᱭᱮᱫ ᱠᱚᱣᱟ, ᱪᱮᱫᱟᱜ ᱥᱮ ᱚᱸᱰᱮ ᱵᱟᱯᱞᱟᱜ ᱠᱟᱱᱟ ᱠᱚ ᱛᱚ ᱩᱱᱠᱩ ᱞᱟᱹᱜᱤᱫ ᱤᱧ ᱟᱹᱜᱩᱭᱮᱫ ᱠᱚᱣᱟ ᱱᱟᱦᱟᱜ᱾ ᱟᱨ ᱤᱧ ᱵᱟᱠᱷᱨᱟ ᱫᱚ ᱱᱟᱦᱟᱜ ᱵᱟᱹᱧ ᱟᱹᱜᱩ ᱠᱟᱜ ᱠᱚᱣᱟ, ᱤᱧ ᱵᱟᱠᱷᱨᱟ ᱫᱚ ᱱᱟᱦᱟᱜ ᱫᱚᱦᱲᱟᱧ ᱟᱹᱜᱩ ᱠᱚᱣᱟ ᱱᱟᱦᱟᱜ, ᱪᱮᱫᱟᱜ ᱥᱮ ᱚᱸᱰᱮ ᱠᱚ ᱪᱟᱵᱟ ᱩᱛᱟᱹᱨ ᱮᱱᱟ᱾ ᱛᱚ ᱴᱷᱤᱠ ᱜᱮᱭᱟ ᱛᱟᱵᱚᱱ, ᱱᱚᱜᱼᱚᱭ ᱱᱟᱦᱟᱜ ᱱᱤᱛᱚᱜ 7:30 ᱵᱟᱡᱟᱣ ᱜᱚᱫ ᱮᱱᱟ, ᱟᱨ ᱵᱞᱚᱜ ᱱᱟᱦᱟᱜ ᱱᱚᱛᱮ ᱠᱷᱚᱱ ᱜᱤᱧ ᱮᱦᱚᱵᱮᱫ ᱛᱟᱵᱚᱱᱟ᱾ ᱛᱚ ᱴᱷᱤᱠ ᱜᱮᱭᱟ, ᱵᱷᱤᱰᱤᱭᱳ ᱠᱚᱱᱴᱤᱱᱤᱭᱩ ᱧᱮᱞ ᱛᱟᱵᱚᱱ ᱯᱮ᱾ ᱪᱮᱫ ᱮᱢ ᱪᱤᱠᱟᱹᱭᱮᱫᱼᱟ? ᱦᱮᱸ, ᱡᱚᱱᱚᱜ ᱛᱟᱢ ᱫᱚ ᱩᱠᱩᱨ? ᱦᱮᱸ? ᱚ ᱦᱚᱸ᱾ ᱚᱠᱟ ᱠᱚᱨᱮᱢ ᱡᱚᱜ ᱠᱮᱜᱼᱟ? ᱨᱟᱪᱟ ᱠᱚ, ᱚᱲᱟᱜ ᱠᱚ, ᱢᱮᱞᱟ ᱠᱚ᱾ ᱥᱟᱹᱨᱤ ᱥᱮᱢ ᱮᱲᱮᱧ ᱠᱟᱱᱟ? ᱛᱤᱨᱮᱢ ᱵᱮᱨᱮᱫ ᱟᱠᱟᱱᱟ ᱞᱟᱹᱭ ᱢᱮᱥᱮ? ᱦᱮᱸ? ᱧᱮᱞ ᱢᱮ ᱫᱩ ᱚᱰᱚᱠᱚᱜ᱾ ᱚ ᱦᱚᱸ᱾ ᱱᱤᱛᱚᱜ ᱱᱟᱦᱟᱜ ᱛᱟᱵᱚ ᱠᱞᱟᱵᱽ ᱥᱮᱱ ᱤᱧ ᱪᱟᱞᱟᱜ ᱠᱟᱱᱟ᱾ ᱟᱨ ᱫᱟᱠᱟ ᱠᱚᱫᱚᱧ ᱡᱚᱢ ᱨᱮᱰᱤ ᱠᱮᱜᱼᱟ ᱱᱟᱦᱟᱜ᱾ ᱦᱚᱞᱟ ᱱᱟᱦᱟᱜ ᱵᱟᱥᱠᱮ ᱩᱛᱩ ᱥᱟᱞᱟᱜ ᱜᱮ ᱡᱚᱢ ᱦᱩᱭᱱᱟ᱾ ᱟᱨ ᱟᱢ ᱫᱚ ᱫᱟᱠᱟᱢ ᱡᱚᱢ ᱠᱮᱜᱼᱟ ᱥᱮ ᱵᱟᱝ? ᱞᱟᱹᱭ ᱟᱠᱚ ᱢᱮ᱾ ᱟᱹᱣᱨᱤᱭᱟ᱾ ᱛᱤᱨᱮᱢ ᱡᱚᱢᱟ? ᱡᱚᱢᱟᱹᱧ ᱦᱟᱸᱜ᱾ ᱛᱤᱨᱮᱢ ᱡᱚᱢᱟ ᱫᱚ? ᱡᱚᱢᱟᱹᱧ ᱦᱟᱸᱜ᱾ ᱵᱟᱭ ᱨᱮᱸᱜᱮᱡ ᱢᱮᱭᱟ? ᱨᱮᱸᱜᱮᱡ ᱠᱟᱱ ᱜᱮᱭᱟ᱾ ᱦᱮᱸ, ᱛᱚᱵᱮ ᱴᱷᱤᱠ ᱜᱮᱭᱟ ᱛᱚᱵᱮ᱾ ᱥᱮᱴᱮᱨ᱾ ᱛᱚ ᱴᱷᱤᱠ ᱜᱮᱭᱟ ᱛᱚᱵᱮ, ᱤᱧ ᱪᱟᱞᱟᱜ ᱠᱟᱱᱟ᱾ ᱪᱟᱞᱟᱜ ᱢᱮ᱾ ᱦᱮᱸ? ᱦᱮᱸ᱾ ᱴᱷᱤᱠ ᱜᱮᱭᱟ ᱱᱟ, ᱦᱮᱸ? ᱛᱚ ᱴᱷᱤᱠ ᱜᱮᱭᱟ ᱛᱚᱵᱮ, ᱤᱧ ᱫᱚ ᱱᱤᱛᱚᱜ ᱤᱧ ᱪᱟᱞᱟᱣ ᱩᱛᱟᱹᱨᱚᱜ ᱠᱟᱱ ᱛᱟᱵᱚᱱᱟ᱾ ᱟᱨ ᱨᱩᱣᱟᱹᱲ ᱠᱟᱛᱮ ᱜᱮ ᱱᱟᱦᱟᱜ ᱵᱚᱱ ᱨᱚᱯᱚᱲᱟ᱾ ᱱᱤᱛᱚᱜ ᱱᱟᱦᱟᱜ ᱛᱟᱵᱚᱱ ᱠᱞᱟᱵᱽ ᱥᱮᱱ ᱠᱷᱚᱱ ᱦᱮᱡ ᱵᱟᱲᱟ ᱠᱟᱛᱮ ᱞᱮᱴ ᱧᱚᱜ ᱜᱤᱧ ᱦᱮᱡ ᱮᱱᱟ ᱱᱟᱦᱟᱜ, 12:30 ᱵᱟᱡᱟᱣ ᱜᱚᱫ ᱮᱱᱟ ᱦᱮᱡ ᱠᱟᱛᱮ᱾ ᱟᱨ ᱚᱲᱟᱜ ᱨᱮ ᱵᱟᱹᱦᱩᱧ ᱧᱮᱞ ᱠᱮᱫᱮᱭᱟ, ᱵᱟᱹᱱᱩᱜ ᱮᱭᱟ, ᱩᱱᱤ ᱠᱟᱹᱢᱤ ᱢᱮᱱᱟᱜ ᱛᱟᱭᱟ ᱵᱞᱚᱠ ᱨᱮ, ᱛᱚ ᱵᱞᱚᱠ ᱱᱟᱦᱟᱜ ᱮ ᱪᱟᱞᱟᱣ ᱠᱟᱱᱟ᱾ ᱟᱨ ᱚᱱᱟ ᱠᱷᱟᱹᱛᱤᱨ ᱱᱟᱦᱟᱜ ᱱᱤᱛᱚᱜ ᱫᱚ ᱟᱹᱞᱤᱧ ᱱᱟᱦᱟᱜ ᱢᱚᱴᱩ ᱛᱟᱹᱞᱤᱧ ᱱᱟᱦᱟᱜ ᱯᱳᱞᱴᱨᱤ ᱟᱹᱜᱩ ᱞᱤᱧ ᱪᱟᱞᱟᱜ ᱠᱟᱱᱟ᱾ ᱯᱳᱞᱴᱨᱤ ᱫᱚ ᱱᱟᱦᱟᱜ ᱮᱱᱟᱝ ᱥᱮᱛᱟᱜ ᱤᱧ ᱟᱹᱜᱩ ᱞᱮᱫ ᱠᱚ ᱛᱟᱦᱮᱱ ᱜᱮᱭᱟ, ᱛᱚ ᱩᱱᱠᱩ ᱫᱚ ᱱᱟᱦᱟᱜ ᱩᱱᱠᱩ ᱵᱟᱯᱞᱟ ᱚᱲᱟᱜ ᱨᱮ ᱚᱰᱟᱨ ᱛᱟᱦᱮᱸ ᱠᱟᱱᱟ, ᱛᱚ ᱚᱱᱟ ᱞᱟᱹᱜᱤᱫ ᱤᱧ ᱟᱹᱜᱩ ᱞᱮᱫ ᱠᱚ ᱛᱟᱦᱮᱱᱟ᱾ ᱛᱚ ᱮᱱᱟᱝ ᱤᱧ ᱵᱟᱠᱷᱨᱟ ᱵᱟᱹᱧ ᱟᱹᱜᱩ ᱫᱟᱲᱮᱭᱟᱜ ᱠᱚᱣᱟ, ᱪᱮᱫᱟᱜ ᱥᱮ ᱚᱸᱰᱮ ᱠᱚ ᱪᱟᱵᱟᱭᱮᱱᱟ ᱱᱟᱦᱟᱜ᱾ ᱛᱚ ᱚᱱᱟ ᱠᱷᱟᱹᱛᱤᱨ ᱱᱟᱦᱟᱜ ᱱᱤᱛᱚᱜ ᱫᱚᱦᱲᱟ ᱞᱤᱧ ᱪᱟᱞᱟᱜ ᱠᱟᱱᱟ, ᱥᱮ ᱪᱮᱫ ᱢᱚᱴᱩ? ᱟᱨ ᱢᱚᱴᱩ ᱱᱟᱦᱟᱜ ᱜᱚᱲᱚ ᱟᱠᱟᱫᱤᱧᱟ ᱛᱮᱦᱮᱧ ᱫᱚ, ᱟᱨ ᱡᱟᱣ ᱡᱟᱣ ᱫᱤᱱ ᱞᱮᱠᱟᱜᱮ ᱱᱩᱭ ᱫᱚ ᱜᱚᱲᱚᱣᱟᱹᱧᱟ᱾ ᱢᱟᱱᱮ ᱱᱩᱭᱟᱜ ᱠᱟᱹᱢᱤ ᱫᱚ ᱤᱧᱮ ᱜᱚᱲᱚᱣᱟᱹᱧᱟ, ᱤᱱᱟᱹᱜᱮ, ᱥᱮ ᱪᱮᱫ? ᱦᱳᱭ᱾ ᱟᱨ ᱱᱤᱛᱚᱜ ᱫᱚ ᱱᱟᱦᱟᱜ ᱞᱤᱧ ᱪᱟᱞᱟᱜ ᱠᱟᱱᱟ ᱥᱚᱡᱷᱮ ᱢᱩᱦᱞᱤᱥᱚᱞ ᱟᱛᱨᱟ ᱦᱚᱨ ᱨᱮ ᱢᱮᱱᱟᱜ ᱞᱤᱧᱟ᱾ ᱟᱨ ᱚᱱᱛᱮ ᱠᱷᱚᱱ ᱱᱟᱦᱟᱜ ᱞᱤᱧ ᱨᱩᱣᱟᱹᱲᱟ ᱱᱟᱦᱟᱜ᱾ ᱟᱨ ᱴᱟᱭᱤᱢ ᱱᱟᱦᱟᱜ ᱱᱚᱜᱼᱚᱭ ᱱᱤᱛᱚᱜ 2ᱴᱟ ᱵᱟᱡᱟᱣ ᱜᱚᱫᱚᱜ ᱞᱟᱹᱜᱤᱫ ᱱᱟᱦᱟᱜ᱾ ᱛᱚ ᱴᱷᱤᱠ ᱜᱮᱭᱟ ᱛᱟᱵᱚ᱾ ᱟᱨ ᱱᱤᱛᱚᱜ ᱫᱚ ᱱᱟᱦᱟᱜ ᱛᱟᱵᱚ ᱯᱳᱞᱴᱨᱤ ᱠᱚ ᱟᱹᱜᱩ ᱵᱟᱲᱟ ᱠᱟᱛᱮᱫ ᱱᱟᱦᱟᱜ ᱫᱟᱠᱟᱧ ᱡᱚᱢ ᱠᱮᱜᱼᱟ᱾ ᱟᱨ ᱫᱟᱠᱟ ᱡᱚᱢ ᱠᱟᱛᱮᱫ ᱱᱟᱦᱟᱜ ᱱᱚᱛᱮᱧ ᱦᱮᱡ ᱟᱠᱟᱱᱟ᱾ ᱟᱨ ᱱᱚᱛᱮ ᱨᱮ ᱠᱟᱹᱴᱤᱡ ᱤᱧ ᱟᱨᱟᱢ ᱟᱠᱟᱜᱼᱟ ᱱᱟᱦᱟᱜ, ᱪᱮᱫᱟᱜ ᱥᱮ ᱫᱟᱠᱟ ᱡᱚᱢ ᱛᱚᱨᱟ ᱢᱟ ᱟᱨᱟᱢ ᱫᱚᱨᱠᱟᱨ ᱜᱮ ᱠᱟᱹᱴᱤᱡ᱾ ᱟᱨ ᱵᱟᱹᱦᱩ ᱫᱚ ᱱᱟᱦᱟᱜ ᱱᱤᱛᱚᱜ ᱦᱚᱸ ᱵᱟᱭ ᱦᱮᱡ ᱟᱠᱟᱱᱟ ᱵᱞᱚᱠ ᱠᱷᱚᱱᱟᱜ, ᱛᱚ ᱛᱤᱨᱮ ᱦᱤᱡᱩᱜ ᱠᱟᱱᱟᱭ ᱱᱟᱦᱟᱜ, ᱛᱚ ᱵᱟᱹᱦᱩ ᱱᱟᱦᱟᱜ ᱚᱱᱟ ᱠᱷᱟᱹᱛᱤᱨ ᱵᱟᱹᱧ ᱫᱮᱠᱷᱟᱣ ᱫᱟᱲᱮᱭᱟᱯᱮ ᱠᱟᱱ ᱛᱟᱵᱚᱱᱟ᱾ ᱛᱚ ᱛᱤᱨᱮ ᱦᱤᱡᱩᱜ ᱠᱟᱱᱟᱭ ᱱᱟᱦᱟᱜ, ᱩᱱ ᱡᱚᱠᱷᱚᱱ ᱜᱮ ᱱᱟᱦᱟᱜ ᱵᱞᱚᱜ ᱵᱮᱱᱟᱣ ᱦᱩᱭᱩᱜᱼᱟ, ᱛᱚ ᱫᱮᱠᱷᱟᱣ ᱟᱯᱮ ᱛᱟᱵᱚᱱᱟᱹᱧ ᱱᱟᱦᱟᱜ᱾ ᱛᱚ ᱴᱷᱤᱠ ᱜᱮᱭᱟ, ᱱᱤᱛᱚᱜ ᱫᱚ ᱱᱟᱦᱟᱜ ᱱᱚᱜᱼᱚᱭ 4:30 ᱵᱟᱡᱮ ᱦᱩᱭ ᱩᱛᱟᱹᱨ ᱟᱠᱟᱱᱟ᱾ ᱟᱨ ᱛᱮᱦᱮᱧ ᱫᱚ ᱱᱟᱦᱟᱜ ᱱᱚᱜᱼᱚᱭ ᱯᱳᱞᱴᱨᱤ ᱠᱟᱴᱤᱝ ᱥᱮᱫ ᱤᱧ ᱦᱮᱡ ᱟᱠᱟᱱᱟ᱾ ᱦᱮᱡ ᱫᱚ ᱵᱟᱝ, ᱦᱮᱡ ᱟᱠᱟᱱᱟᱞᱤᱧ ᱵᱟᱱᱟ ᱦᱚᱲ ᱜᱮ᱾ ᱟᱨ ᱛᱮᱦᱮᱧ ᱫᱚ ᱱᱟᱦᱟᱜ ᱜᱚᱲᱚ ᱟᱠᱟᱫᱤᱧᱟ᱾ ᱧᱮᱞ ᱫᱟᱲᱮᱭᱟᱯᱮ, ᱱᱚᱜᱼᱚᱭ ᱥᱮᱸᱜᱮᱞ ᱮ ᱡᱩᱞᱮᱫ ᱛᱟᱹᱞᱤᱧᱟ᱾ ᱥᱮᱸᱜᱮᱞ ᱜᱮᱢ ᱡᱩᱞᱮᱫᱼᱟ ᱥᱮ? ᱡᱩᱞ ᱵᱟᱭ ᱫᱟᱲᱮᱭᱟᱜ ᱠᱟᱱᱟ, ᱮᱱᱟᱝ ᱠᱷᱚᱱᱮ ᱡᱩᱞᱮᱫᱼᱟ᱾ ᱟᱨ ᱟᱹᱰᱤ ᱜᱷᱟᱹᱲᱤᱡ ᱯᱚᱨᱮ ᱦᱮᱡ ᱟᱠᱟᱱᱟᱭ ᱱᱟᱦᱟᱜ, ᱮᱱᱟᱝ ᱢᱟ ᱵᱞᱚᱠ ᱮ ᱪᱟᱞᱟᱣ ᱞᱮᱱ ᱛᱟᱦᱮᱱᱟ᱾ ᱵᱞᱚᱠ ᱮᱢ ᱪᱟᱞᱟᱣ ᱞᱮᱱᱟ ᱥᱮ? ᱦᱮᱸ? ᱪᱮᱫ ᱞᱟᱹᱜᱤᱫ ᱮᱢ ᱪᱟᱞᱟᱣ ᱞᱮᱱᱟ? ᱞᱟᱹᱭ ᱧᱚᱜ ᱟᱠᱚ ᱢᱮ᱾ ᱥᱮᱸᱜᱮᱞ ᱵᱟᱭ ᱡᱩᱞᱩᱜ ᱠᱟᱱᱟ᱾ ᱥᱮᱸᱜᱮᱞ ᱜᱮ ᱵᱟᱭ ᱡᱩᱞ ᱫᱟᱲᱮᱭᱟᱜ ᱠᱟᱱᱟ ᱱᱟᱦᱟᱜ, ᱛᱚ ᱥᱮᱸᱜᱮᱞ ᱞᱮ ᱡᱩᱞ ᱞᱮᱜᱮ ᱱᱟᱦᱟᱜ, ᱤᱱᱟᱹ ᱯᱚᱨᱮ ᱨᱚᱯᱚᱲᱟ ᱟᱯᱮ ᱥᱟᱞᱟᱜ ᱞᱟᱹᱭᱮᱫᱼᱟᱭ᱾ ᱥᱮ ᱪᱮᱫ? ᱦᱮᱸ? ᱦᱳᱭ᱾ ᱱᱤᱛᱚᱜ ᱫᱚ ᱱᱟᱦᱟᱜ ᱟᱹᱰᱤ ᱠᱚᱥᱴᱚ ᱛᱮ ᱥᱮᱸᱜᱮᱞ ᱮ ᱡᱩᱞ ᱠᱮᱫ ᱛᱟᱹᱞᱤᱧᱟ ᱱᱟᱦᱟᱜ᱾ ᱟᱨ ᱞᱟᱹᱭ ᱟᱠᱚ ᱢᱮ, ᱚᱠᱟᱢ ᱪᱟᱞᱟᱣ ᱞᱮᱱ ᱛᱟᱦᱮᱱᱟ ᱢᱮᱱᱛᱮ? ᱚᱠᱟᱢ ᱪᱟᱞᱟᱣ ᱞᱮᱱᱟ? ᱫᱟᱬᱟ᱾ ᱫᱟᱬᱟᱱ? ᱵᱞᱚᱠ᱾ ᱵᱞᱚᱠ? ᱪᱮᱫ ᱞᱟᱹᱜᱤᱫ? ᱡᱚᱜ ᱵᱟᱲᱟ ᱠᱟᱹᱢᱤ᱾ ᱡᱚᱜ ᱵᱟᱲᱟ ᱠᱟᱹᱢᱤ᱾ ᱛᱤᱱᱟᱹᱜ ᱮᱢ ᱡᱚᱜ ᱦᱚᱴᱚ ᱠᱟᱜ ᱱᱟ? ᱡᱚᱜ ᱦᱚᱴᱚ ᱠᱟᱜ ᱱᱟᱹᱧ᱾ ᱜᱚᱴᱟ ᱵᱞᱚᱠ ᱯᱟᱞᱮᱢ ᱡᱚᱜ ᱠᱮᱜᱼᱟ? ᱦᱮᱸ? ᱚ᱾ ᱟᱨ ᱛᱤᱨᱮᱢ ᱨᱩᱣᱟᱹᱲᱮᱱᱟ? ᱴᱟᱭᱤᱢ ᱢᱟ ᱵᱟᱹᱧ ᱧᱮᱞ ᱞᱮᱫᱟ᱾ ᱵᱟᱢ ᱧᱮᱞ ᱞᱮᱜᱼᱟ? ᱦᱮᱸ᱾ ᱟᱪᱪᱷᱟ, ᱴᱷᱤᱠ᱾ ᱟᱨ ᱚᱱᱮ ᱚᱱᱠᱟ ᱞᱟᱹᱭᱟᱫ ᱯᱮᱭᱟ, ᱵᱞᱚᱠ ᱮ ᱪᱟᱞᱟᱣ ᱞᱮᱱ ᱛᱟᱦᱮᱱᱟ᱾ ᱟᱨ ᱱᱤᱛᱚᱜ ᱫᱚ ᱱᱟᱦᱟᱜ ᱱᱚᱰᱮ ᱦᱮᱡ ᱟᱠᱟᱱᱟᱭ, ᱜᱚᱲᱚ ᱧᱚᱜ ᱟᱹᱧ ᱠᱟᱱᱟᱭ ᱱᱟᱦᱟᱜ ᱠᱟᱹᱴᱤᱡ ᱛᱮᱦᱮᱧ ᱫᱚ᱾ ᱥᱮᱸᱜᱮᱞ ᱠᱚ ᱡᱩᱞ ᱠᱮᱫ ᱛᱟᱹᱞᱤᱧᱟ, ᱫᱟᱜ ᱠᱚᱭ ᱟᱹᱜᱩ ᱠᱮᱫ ᱛᱟᱹᱞᱤᱧᱟ᱾ ᱫᱟᱜ ᱟᱢᱮᱢ ᱟᱹᱜᱩ ᱠᱟᱜᱼᱟ ᱥᱮ? ᱦᱮᱸ᱾ ᱛᱚ ᱴᱷᱤᱠ ᱜᱮᱭᱟ ᱱᱟᱦᱟᱜ, ᱛᱚᱵᱮ ᱱᱤᱛᱚᱜ ᱫᱚ ᱪᱟᱞᱟᱜ ᱞᱟᱹᱜᱤᱫ ᱱᱟᱦᱟᱜ, ᱥᱮ ᱪᱮᱫ? ᱵᱟᱝᱜᱮ, ᱡᱚᱜ ᱵᱟᱲᱟ ᱫᱚ ᱵᱟᱭ ᱪᱟᱞᱟᱣ ᱞᱮᱱ ᱛᱟᱦᱮᱱᱟ, ᱟᱨ ᱵᱞᱚᱠ ᱱᱟᱦᱟᱜ ᱮ ᱪᱟᱞᱟᱣ ᱞᱮᱱ ᱛᱟᱦᱮᱱᱟ, ᱚᱱᱟ ᱡᱚᱜ ᱵᱟᱲᱟ ᱫᱚ ᱱᱟᱦᱟᱜ ᱵᱟᱝᱜᱮ᱾ ᱚᱱᱮ ᱪᱮᱫ ᱪᱚ ᱠᱟᱹᱢᱤ ᱠᱟᱱᱟ? ᱪᱮᱫ ᱮᱢ ᱠᱟᱹᱢᱤ ᱠᱟᱱᱟ? ᱪᱮᱫ ᱦᱚᱸ, ᱥᱤᱞᱟᱹᱭ᱾ ᱚ, ᱥᱤᱞᱟᱹᱭ, ᱞᱩᱜᱽᱲᱤ ᱥᱤᱞᱟᱹᱭ ᱪᱮᱫᱚᱜ ᱠᱟᱱᱟ ᱱᱟᱦᱟᱜ ᱚᱸᱰᱮ ᱵᱞᱚᱠ ᱨᱮ᱾ ᱟᱨ ᱢᱮᱥᱤᱱ ᱢᱟ ᱱᱟᱦᱟᱜ ᱵᱟᱹᱧ ᱠᱤᱨᱤᱧ ᱫᱟᱲᱮ ᱟᱠᱟᱫᱮᱭᱟ, ᱚᱱᱟᱛᱮ ᱱᱟᱦᱟᱜ ᱵᱞᱚᱠ ᱮ ᱪᱟᱞᱟᱜ ᱠᱟᱱᱟ ᱱᱟᱦᱟᱜ᱾ ᱚᱲᱟᱜ ᱨᱮᱢᱟ ᱱᱟᱦᱟᱜ ᱵᱟᱹᱧ ᱠᱤᱨᱤᱧ ᱫᱟᱲᱮ ᱟᱠᱟᱫᱮᱭᱟ, ᱵᱟᱝᱠᱷᱟᱱ ᱚᱲᱟᱜ ᱨᱮᱜᱮ ᱥᱤᱞᱟᱹᱭ ᱵᱟᱲᱟ ᱠᱮᱭᱟ, ᱥᱮ ᱪᱮᱫ? ᱦᱮᱸ᱾ ᱟᱱᱰᱟᱨᱯᱮᱱᱴ ᱠᱚᱢ ᱥᱤᱞᱟᱹᱭ ᱫᱟᱲᱮᱭᱟᱜ ᱜᱮᱭᱟ ᱥᱮ? ᱦᱮᱸ᱾ ᱦᱳᱭ, ᱦᱳᱭ, ᱟᱱᱰᱟᱨᱯᱮᱱᱴ ᱥᱤᱞᱟᱹᱭ ᱠᱚᱫᱚ ᱱᱟᱦᱟᱜ ᱪᱮᱫ ᱟᱠᱟᱫ ᱛᱟᱹᱞᱤᱧ ᱜᱮᱭᱟ᱾ ᱟᱨ ᱡᱚᱛᱚ ᱜᱮ ᱪᱮᱫ ᱟᱠᱟᱫ ᱟᱭ ᱱᱟᱦᱟᱜ ᱥᱤᱞᱟᱹᱭ ᱫᱚ᱾ ᱟᱨ ᱱᱤᱛᱚᱜ ᱱᱟᱦᱟᱜ ᱮᱱᱛᱮ ᱨᱮᱦᱚᱸ ᱵᱞᱚᱠ ᱜᱮ ᱪᱟᱞᱟᱜ ᱠᱟᱱᱟ, ᱪᱮᱫᱟᱜ ᱥᱮ ᱟᱨ ᱵᱟᱝ ᱜᱟᱱᱚᱜ ᱠᱟᱱᱟ ᱱᱟᱦᱟᱜ ᱪᱟᱞᱟᱣ ᱢᱟ ᱮᱴᱟᱜ ᱥᱮᱫ ᱦᱚᱸ᱾ ᱟᱨ ᱚᱲᱟᱜ ᱨᱮᱦᱚᱸ ᱱᱟᱦᱟᱜ ᱢᱮᱥᱤᱱ ᱵᱟᱹᱧ ᱦᱟᱛᱟᱣ ᱟᱠᱟᱫᱮᱭᱟ, ᱥᱮ ᱪᱮᱫ? ᱱᱤᱛᱚᱜ ᱫᱚ ᱱᱟᱦᱟᱜ ᱨᱩᱣᱟᱹᱲ ᱞᱟᱹᱜᱤᱫ ᱱᱟᱦᱟᱜ ᱟᱡ ᱫᱚ, ᱥᱮ ᱨᱩᱣᱟᱹᱲᱟᱢ ᱥᱮ ᱵᱟᱝ? ᱟᱢ ᱨᱩᱣᱟᱹᱲ᱾ ᱟᱨ ᱱᱤᱛᱚᱜ ᱜᱷᱟᱹᱲᱤᱡ ᱦᱩᱭᱱᱟ ᱱᱟᱦᱟᱜ, ᱟᱨ ᱱᱚᱰᱮ ᱡᱚᱛᱚ ᱠᱤᱪᱷᱩ ᱱᱟᱦᱟᱜ ᱠᱟᱹᱢᱤ ᱠᱚᱭ ᱜᱚᱲᱚ ᱵᱟᱲᱟ ᱦᱚᱴᱚ ᱟᱹᱫᱤᱧᱟ᱾ ᱟᱨ ᱪᱮᱫ, ᱫᱟᱠᱟ ᱠᱚᱠᱚ ᱪᱚᱸᱫᱟᱭᱟ? ᱚ, ᱚᱲᱟᱜ ᱨᱮ ᱥᱮᱱ ᱠᱟᱛᱮ ᱱᱟᱦᱟᱜ ᱫᱟᱠᱟ ᱠᱚᱭ ᱪᱚᱸᱫᱟᱭᱟ ᱱᱟᱦᱟᱜ᱾ ᱟᱨ ᱛᱚ ᱴᱷᱤᱠ ᱜᱮᱭᱟ, ᱱᱤᱛᱚᱜ ᱫᱚ ᱪᱟᱞᱟᱜ ᱞᱟᱹᱜᱤᱫ ᱱᱟᱦᱟᱜ ᱱᱩᱭ ᱫᱚ᱾ ᱟᱨ ᱱᱤᱛᱚᱜ ᱫᱚ ᱱᱟᱦᱟᱜ ᱤᱧ ᱦᱟᱸᱜ ᱤᱧ ᱠᱟᱹᱢᱤᱭᱟ ᱱᱟᱦᱟᱜ, ᱟᱨ ᱱᱩᱭ ᱦᱚᱸ ᱪᱟᱞᱟᱜ ᱞᱟᱹᱜᱤᱫ ᱛᱟᱹᱞᱤᱧᱟ᱾ ᱟᱨ ᱩᱱᱠᱤᱱ ᱛᱚᱨᱟ ᱡᱟᱦᱟᱸ ᱵᱟᱨᱭᱟ ᱜᱮᱲᱮ ᱯᱮ ᱧᱮᱧᱟᱢᱮᱫ ᱠᱤᱱᱟ, ᱱᱩᱠᱤᱱ ᱫᱚ ᱱᱟᱦᱟᱜ ᱤᱧ ᱠᱟᱠᱟ ᱛᱟᱠᱚ ᱨᱮᱱ ᱠᱟᱱ ᱜᱮᱭᱟ ᱠᱤᱱ᱾ ᱱᱚᱰᱮ ᱜᱮ ᱠᱟᱹᱡ ᱠᱷᱚᱱ ᱠᱤᱱ ᱦᱟᱨᱟ ᱟᱠᱟᱱᱟ᱾ ᱥᱤᱢ ᱨᱮᱠᱤᱱ ᱦᱚᱯᱚᱱ ᱞᱮᱱ ᱛᱟᱦᱮᱱᱟ, ᱥᱤᱢ ᱠᱚ ᱚᱵᱚᱨᱟᱜ ᱠᱤᱱ ᱛᱟᱦᱮᱱᱟ᱾ ᱟᱨ ᱱᱩᱠᱩ ᱥᱤᱢ ᱱᱟᱦᱟᱜ ᱯᱮ ᱧᱮᱞ ᱫᱟᱲᱮᱭᱟᱠᱚ ᱠᱟᱱᱟ, ᱱᱩᱠᱩ ᱚᱱᱟ ᱠᱚᱨᱮ ᱩᱱᱠᱩ ᱡᱚᱛᱚ ᱱᱟᱦᱟᱜ ᱢᱟᱱᱮ ᱤᱧ ᱠᱟᱠᱟ ᱛᱟᱠᱚ ᱨᱮᱱ ᱥᱤᱢ ᱠᱟᱱᱟ ᱠᱚ ᱟᱨ ᱟᱹᱰᱤ ᱥᱟᱸᱜᱮ ᱜᱮᱭᱟ ᱠᱚ ᱱᱩᱠᱩ᱾ ᱟᱨ ᱱᱚᱣᱟ ᱠᱚᱨᱮ ᱟᱹᱭᱩᱵ ᱵᱮᱲᱟ ᱠᱷᱟᱱ ᱜᱮ ᱱᱚᱰᱮ ᱠᱚ ᱦᱚᱨᱚ ᱠᱚᱧᱟ ᱠᱚ ᱯᱩᱨᱟᱹ ᱫᱤᱱ ᱜᱮ᱾ ᱟᱨ ᱱᱚᱰᱮ ᱡᱟᱦᱟᱸ ᱛᱤᱱᱟᱹᱜ ᱧᱩᱨ ᱦᱚᱨᱟᱜᱼᱟ ᱡᱤᱞ ᱠᱚ, ᱚᱱᱟ ᱠᱚ ᱡᱚᱢᱟᱠᱚ᱾ ᱟᱨ ᱥᱟᱸᱜᱮ ᱜᱮ ᱢᱮᱱᱟᱜ ᱠᱚ ᱛᱟᱠᱚᱣᱟ, ᱟᱨᱚ ᱦᱟᱱᱛᱮ ᱠᱚ ᱦᱟᱱᱟ ᱠᱚᱨᱮ ᱢᱮᱱᱟᱜ ᱠᱚᱣᱟ ᱟᱹᱰᱤ ᱥᱟᱺᱜᱤᱧ ᱠᱚᱨᱮ᱾ ᱡᱚᱛᱚᱱᱟᱜ ᱵᱟᱠᱚ ᱦᱮᱡ ᱪᱟᱵᱟ ᱟᱠᱟᱱᱟ, ᱡᱚᱢ ᱠᱚ ᱮᱢᱟ ᱞᱮᱠᱚ ᱠᱷᱟᱱ ᱜᱮᱠᱚ ᱫᱟᱹᱲ ᱦᱤᱡᱩᱜᱼᱟ ᱥᱚᱸᱜᱮ᱾ ᱟᱨ ᱥᱟᱸᱜᱮ ᱜᱮ ᱛᱟᱠᱚᱣᱟ ᱠᱚ ᱱᱟᱦᱟᱜ ᱱᱤᱛᱚᱜ ᱫᱚ, ᱟᱨ ᱴᱩᱝᱠᱤ ᱠᱚᱢᱟ ᱵᱟᱭ ᱦᱮᱡ ᱟᱠᱟᱱᱟ ᱛᱚ᱾ ᱟᱨ ᱱᱤᱛᱚᱜ ᱫᱚ ᱱᱟᱦᱟᱜ ᱛᱟᱵᱚ ᱚᱲᱟᱜ ᱛᱮᱧ ᱦᱮᱡ ᱨᱩᱣᱟᱹᱲ ᱟᱠᱟᱱᱟ, ᱟᱨ ᱰᱮᱨᱤ ᱧᱚᱜ ᱮᱱᱟᱹᱧ ᱠᱟᱹᱴᱤᱡ ᱦᱮᱡ ᱛᱮ, ᱪᱮᱫᱟᱜ ᱥᱮ ᱱᱟᱦᱟᱜ ᱟᱞᱮ ᱥᱮᱫ ᱫᱚ ᱱᱟᱦᱟᱜ ᱯᱩᱨᱟᱹ ᱫᱟᱜ ᱮ ᱡᱚᱨᱚᱭᱮᱫᱼᱟ᱾ ᱟᱨ ᱦᱮᱡ ᱠᱟᱛᱮ ᱫᱚ ᱱᱟᱦᱟᱜ ᱫᱟᱠᱟ ᱫᱚ ᱱᱟᱦᱟᱜ ᱛᱮᱦᱮᱧ ᱫᱚ ᱵᱟᱹᱧ ᱡᱚᱢ ᱞᱮᱫ ᱛᱟᱵᱚᱱᱟ, ᱪᱮᱫᱟᱜ ᱥᱮ ᱮᱱᱟᱝ ᱱᱟᱦᱟᱜ ᱤᱧ ᱫᱟᱫᱟ ᱛᱟᱠᱚ ᱚᱲᱟᱜ ᱨᱮ ᱚᱸᱰᱮ ᱚᱲᱟᱜ ᱠᱚ ᱰᱷᱟᱹᱞᱟᱹᱭ ᱠᱮᱜᱼᱟ ᱥᱮ, ᱛᱚ ᱚᱸᱰᱮ ᱜᱮ ᱱᱟᱦᱟᱜ ᱤᱧ ᱡᱚᱢ ᱞᱮᱫ ᱛᱟᱦᱮᱱᱟ ᱫᱟᱠᱟ, ᱛᱚ ᱚᱱᱟᱛᱮ ᱱᱟᱦᱟᱜ ᱵᱟᱹᱧ ᱡᱚᱢ ᱞᱮᱫᱼᱟ ᱱᱤᱛᱚᱜ ᱫᱚ᱾ ᱟᱨ ᱟᱹᱰᱤ ᱛᱮᱫ ᱜᱮ ᱧᱤᱫᱟᱹᱭᱮᱱᱟ ᱱᱟᱦᱟᱜ, ᱱᱚᱜᱼᱚᱭ 9:30 ᱵᱟᱡᱟᱣᱮᱱᱟ᱾ ᱟᱨ ᱟᱢ ᱫᱚ ᱫᱟᱠᱟ ᱫᱚᱢ ᱡᱚᱢ ᱠᱟᱜᱼᱟ ᱥᱮ ᱵᱟᱝ? ᱡᱚᱢ ᱠᱮᱜᱼᱟᱢ? ᱡᱚᱢ ᱠᱮᱜᱼᱟᱹᱧ᱾ ᱛᱚ ᱴᱷᱤᱠ ᱜᱮᱭᱟ ᱛᱟᱵᱚ, ᱛᱮᱦᱮᱧᱟᱜ ᱵᱞᱚᱜ ᱫᱚ ᱱᱟᱦᱟᱜ ᱱᱚᱰᱮ ᱜᱮᱞᱤᱧ ᱢᱩᱪᱟᱹᱫᱮᱜᱼᱟ᱾ ᱟᱨ ᱧᱮᱞ ᱠᱟᱛᱮ ᱪᱮᱫ ᱞᱮᱠᱟ ᱯᱮ ᱵᱩᱡᱷᱟᱹᱣ ᱠᱮᱫ ᱛᱟᱵᱚᱱᱟ, ᱠᱚᱢᱮᱱᱴ ᱠᱟᱛᱮ ᱯᱮ ᱵᱟᱲᱟᱭ ᱦᱚᱪᱚ ᱞᱤᱧᱟ᱾ ᱟᱨ ᱢᱟ ᱛᱚᱵᱮ ᱠᱷᱟᱱ ᱡᱚᱛᱚ ᱦᱚᱲ ᱜᱮ ᱡᱚᱦᱟᱨ, ᱟᱨ ᱧᱟᱯᱟᱢ ᱟᱵᱚᱱ ᱱᱮᱠᱥᱴ ᱵᱞᱚᱜ ᱨᱮ᱾ When there's no more hope is left in me.